ᱱᱚᱰᱮ ᱧᱮᱞ ᱧᱟᱢ ᱫᱟᱵᱚᱱ ᱛᱨᱤᱵᱷᱩᱡᱽ ᱜᱚᱱᱚᱱᱟ, ᱠᱚᱭᱮᱠᱴᱤ ᱛᱨᱤᱵᱷᱩᱡᱽ ᱨᱮᱱᱟᱜ ᱪᱷᱚᱵᱤ ᱟᱸᱠᱟᱣ ᱦᱮᱱᱟᱜᱼᱟ᱾ ᱚᱱᱟ ᱠᱚ ᱡᱤᱱᱤᱥ ᱜᱮ ᱪᱮᱫ ᱞᱮᱠᱟ ᱠᱟᱛᱮᱫ ᱦᱩᱭᱩᱜ ᱠᱟᱱᱟ, ᱪᱮᱫ ᱞᱮᱠᱟ ᱠᱟᱛᱮᱫ ᱛᱤᱱᱟᱹᱜ ᱛᱨᱤᱵᱷᱩᱡᱽ ᱦᱮᱱᱟᱜᱼᱟ, ᱪᱮᱫ ᱞᱮᱠᱟ ᱠᱟᱛᱮᱫ ᱵᱚᱱ ᱞᱮᱠᱷᱟᱭᱟ, ᱚᱱᱟ ᱠᱚᱜᱮ ᱠᱤᱱᱛᱩ ᱛᱮᱦᱮᱧ ᱫᱚᱵᱚᱱ ᱪᱮᱫᱟ᱾ ᱧᱮᱞ ᱧᱟᱢ ᱫᱟᱵᱚᱱ ᱱᱚᱰᱮ, ᱱᱚᱣᱟᱴᱟᱜ ᱧᱮᱞ ᱯᱮ, ᱱᱚᱣᱟ ᱠᱟᱞᱟᱨ ᱛᱮ ᱩᱨᱩᱢᱚᱜ ᱠᱟᱱᱟ ᱚᱞ? ᱦᱚᱸ ᱜᱚᱢᱠᱮ, ᱩᱨᱩᱢᱚᱜ ᱠᱟᱱᱟ᱾ ᱟᱪᱪᱷᱟ, ᱴᱷᱤᱠ ᱜᱮᱭᱟ᱾ ᱦᱮᱸ ᱜᱚᱢᱠᱮ᱾ ᱦᱳᱭ ᱜᱚᱢᱠᱮ, ᱩᱨᱩᱢᱚᱜ ᱠᱟᱱᱟ᱾ ᱴᱷᱤᱠ ᱜᱮᱭᱟ᱾ ᱟᱵᱚ ᱛᱨᱤᱵᱷᱩᱡᱽ ᱵᱚᱱ ᱧᱮᱞ ᱠᱟᱫᱟ ᱡᱮ ᱱᱚᱝᱠᱟ ᱛᱟᱦᱮᱱᱟ ᱥᱮ? ᱟᱫᱚ ᱱᱚᱣᱟ ᱛᱨᱤᱵᱷᱩᱡᱽ ᱨᱮ ᱡᱚᱠᱷᱚᱱ ᱱᱚᱝᱠᱟ ᱛᱟᱞᱟᱨᱮ ᱢᱤᱫᱴᱤᱡ, ᱱᱚᱣᱟ ᱡᱚᱠᱷᱚᱱ ᱱᱚᱝᱠᱟᱱ ᱛᱨᱤᱵᱷᱩᱡᱽ ᱡᱚᱠᱷᱚᱱ ᱩᱱ ᱨᱮᱫᱚ ᱛᱤᱱᱟᱹᱜ? ᱢᱤᱫᱴᱤᱡ ᱢᱮᱱᱟᱜᱼᱟ, ᱢᱤᱫᱴᱤᱡ ᱢᱮᱱᱟᱜᱼᱟ᱾ ᱠᱤᱱᱛᱩ ᱡᱚᱠᱷᱚᱱ ᱜᱮ ᱛᱟᱞᱟ ᱨᱮᱵᱚᱱ ᱫᱟᱜ ᱮᱫᱟ, ᱩᱱ ᱨᱮᱜᱮ ᱠᱤᱱᱛᱩ ᱱᱚᱰᱮ ᱠᱤᱱᱛᱩ ᱵᱟᱨᱭᱟ ᱧᱮᱞ ᱧᱟᱢᱚᱜ ᱠᱟᱱᱟ, ᱵᱟᱨᱭᱟ ᱵᱚᱱ ᱧᱮᱞ ᱧᱟᱢ ᱮᱫᱟ᱾ ᱛᱟᱦᱞᱮ ᱱᱚᱣᱟ ᱪᱮᱫ ᱞᱮᱠᱟ ᱠᱟᱛᱮ ᱵᱚᱱ ᱞᱮᱠᱷᱟᱭᱟ? ᱯᱨᱚᱛᱷᱚᱢ ᱨᱮ ᱧᱮᱞ ᱯᱮ, ᱱᱚᱜᱼᱚᱭ ᱛᱚ ᱧᱮᱞ ᱫᱟᱯᱮ ᱢᱤᱫᱴᱮᱱ, ᱠᱤᱱᱛᱩ ᱱᱚᱰᱮ ᱫᱚ ᱵᱟᱨᱭᱟ ᱧᱮᱞᱚᱜ ᱠᱟᱱᱟ᱾ ᱛᱟᱦᱞᱮ ᱵᱚᱱ ᱪᱤᱠᱟᱹᱭᱟ ᱱᱚᱰᱮ? ᱱᱟᱢᱵᱟᱨ ᱵᱚᱱ ᱮᱢᱟᱜᱼᱟ, ᱱᱟᱢᱵᱟᱨ ᱦᱮᱸ, ᱚᱵᱚᱥᱥᱳᱭ, ᱚᱱᱟ ᱠᱚᱫᱚ ᱦᱮᱱᱟᱜᱼᱟ᱾ ᱛᱚ ᱱᱚᱣᱟ ᱫᱚ ᱯᱨᱚᱛᱷᱚᱢ ᱨᱤᱧ ᱞᱟᱹᱭ ᱵᱩᱡᱷᱟᱹᱣ ᱞᱟᱹᱜᱤᱫ ᱱᱟᱢᱵᱟᱨ ᱠᱚᱫᱚ ᱵᱟᱹᱧ ᱮᱢ ᱠᱟᱫᱟ᱾ ᱱᱚᱣᱟ ᱧᱮᱞ ᱧᱟᱢ ᱫᱟᱯᱮ ᱡᱮ ᱱᱚᱰᱮ ᱢᱤᱫᱴᱤᱡ ᱦᱮᱱᱟᱜᱼᱟ ᱟᱨ ᱱᱚᱰᱮ ᱢᱤᱫᱴᱤᱡ ᱦᱮᱱᱟᱜᱼᱟ, ᱛᱟᱦᱞᱮ ᱵᱟᱨᱭᱟ ᱦᱮᱱᱟᱜᱼᱟ, ᱵᱟᱨᱭᱟ ᱧᱮᱞ ᱧᱟᱢᱚᱜ ᱠᱟᱱᱟ᱾ ᱠᱤᱱᱛᱩ ᱱᱚᱣᱟ ᱠᱷᱚᱱ ᱡᱟᱦᱟᱸ ᱟᱨᱦᱚᱸ ᱢᱤᱫᱴᱤᱡ ᱦᱮᱱᱟᱜ ᱟᱠᱟᱫᱟ, ᱚᱱᱟ ᱫᱚ ᱦᱚᱸᱜᱼᱚᱭ ᱞᱟᱹᱴᱩ ᱟᱠᱟᱨ ᱛᱮ ᱢᱤᱫᱴᱤᱡ ᱦᱮᱱᱟᱜ ᱟᱠᱟᱫᱟ, ᱱᱚᱣᱟ ᱛᱟᱞᱟᱛᱮ ᱵᱷᱟᱜᱽ ᱠᱟᱛᱮ ᱪᱤᱠᱟᱹ ᱠᱟᱫᱟ ᱠᱚ, ᱵᱟᱨᱭᱟ ᱠᱟᱫᱟ ᱠᱚ᱾ ᱟᱨ ᱢᱤᱫᱴᱤᱡ ᱦᱮᱱᱟᱜᱼᱟ ᱪᱮᱫ? ᱱᱚᱰᱮ ᱠᱷᱚᱱ ᱴᱷᱤᱠ ᱜᱮᱭᱟ, ᱛᱟᱦᱞᱮ ᱵᱟᱨᱭᱟ ᱵᱚᱱ ᱧᱮᱞ ᱧᱟᱢ ᱠᱮᱫᱟ ᱟᱨ ᱱᱚᱣᱟ ᱞᱟᱹᱴᱩᱣᱟᱜ, ᱛᱟᱦᱞᱮ ᱢᱤᱫᱴᱤᱡ᱾ ᱛᱟᱦᱞᱮ ᱟᱵᱚ ᱱᱚᱣᱟ ᱪᱮᱫ ᱞᱮᱠᱟ ᱠᱟᱛᱮ ᱵᱚᱱ ᱞᱮᱠᱷᱟᱭᱟ? ᱛᱟᱦᱞᱮ 1 ᱯᱞᱟᱥ 2, ᱛᱟᱦᱞᱮ 1 ᱯᱞᱟᱥ 2 ᱤᱠᱩᱭᱟᱞ ᱴᱩ 3᱾ ᱱᱚᱜᱼᱚᱭ ᱢᱤᱫᱴᱤᱡ ᱟᱨ ᱱᱚᱣᱟ ᱢᱤᱫᱴᱤᱡ ᱟᱨ ᱱᱚᱣᱟ ᱡᱚᱛᱚ ᱠᱷᱚᱱ ᱞᱟᱹᱴᱩᱣᱟ, ᱛᱟᱦᱞᱮ ᱯᱮᱭᱟ ᱦᱮᱱᱟᱜᱼᱟ᱾ ᱛᱟᱦᱞᱮ ᱡᱚᱠᱷᱚᱱ ᱵᱚᱱ ᱞᱮᱠᱷᱟᱭᱟ, ᱩᱱ ᱨᱮᱫᱚ ᱟᱵᱚ ᱫᱚ ᱱᱩᱱᱟᱹᱜ ᱫᱟᱜᱽ ᱫᱟᱜᱽ ᱛᱮᱫᱚ ᱵᱟᱝ ᱵᱚᱱ ᱞᱮᱠᱷᱟᱭᱟ᱾ ᱡᱟᱦᱟᱸ ᱛᱤᱱᱟᱹᱜ ᱪᱟᱬᱮ ᱵᱚᱱ ᱠᱚᱨᱟᱣ ᱫᱟᱲᱮᱭᱟᱜᱼᱟ, ᱡᱮᱦᱮᱛᱩ ᱡᱟᱦᱟᱱ ᱪᱟᱹᱠᱨᱤ ᱯᱚᱨᱤᱠᱠᱷᱟ ᱨᱮᱜᱮ ᱠᱚᱨᱟᱣ ᱠᱚᱨᱛᱮ ᱜᱮᱞᱮ ᱡᱟᱦᱟᱸ ᱛᱤᱱᱟᱹᱜ ᱪᱟᱬᱮᱢ ᱠᱚᱨᱟᱣ ᱫᱟᱲᱮᱭᱟᱜᱼᱟ, ᱩᱱᱟᱹᱜ ᱜᱮ ᱵᱷᱟᱞᱤᱭᱟ᱾ ᱛᱚᱵᱮ ᱦᱮᱸ, ᱱᱚᱣᱟ ᱫᱚᱧ ᱞᱟᱹᱭ ᱯᱮᱭᱟ ᱡᱮ ᱪᱤᱠᱟᱹᱛᱮ ᱦᱩᱭᱩᱜ ᱠᱟᱱᱟ ᱢᱮᱱᱛᱮ᱾ ᱛᱟᱦᱞᱮ ᱱᱩᱭ 1 ᱟᱨ 2, ᱛᱟᱦᱞᱮ 1 ᱯᱞᱟᱥ 2, ᱛᱟᱦᱞᱮ 3᱾ ᱛᱟᱦᱞᱮ ᱱᱚᱣᱟ ᱨᱮ ᱛᱤᱱᱟᱹᱜ ᱦᱮᱱᱟᱜᱼᱟ? ᱯᱮᱭᱟ ᱛᱨᱤᱵᱷᱩᱡᱽ ᱦᱮᱱᱟᱜᱼᱟ᱾ ᱯᱮᱭᱟ ᱢᱮᱱᱟᱜᱼᱟ᱾ ᱛᱟᱦᱞᱮ ᱦᱮᱸ, ᱟᱨ ᱡᱩᱫᱤ ᱱᱚᱣᱟ ᱵᱚᱱ ᱞᱮᱠᱷᱟᱭᱟ, ᱱᱚᱣᱟ ᱫᱷᱟᱨᱮ ᱨᱮᱱᱟᱜ ᱧᱮᱞ ᱯᱮ, ᱚᱱᱠᱟ ᱜᱮᱵᱚᱱ ᱞᱮᱠᱷᱟᱭᱟ, 1, 2, 3, 4᱾ ᱛᱟᱦᱞᱮ ᱱᱚᱣᱟ ᱡᱚᱠᱷᱚᱱ ᱵᱚᱱ ᱞᱮᱠᱷᱟᱭᱟ, ᱧᱮᱞ ᱟᱵᱚᱱ ᱛᱤᱱᱟᱹᱜ ᱢᱮᱱᱟᱜᱼᱟ, 1 ᱯᱞᱟᱥ 2 ᱯᱞᱟᱥ 3 ᱯᱞᱟᱥ 4᱾ ᱛᱟᱦᱞᱮ ᱱᱚᱰᱮ ᱡᱩᱫᱤ ᱵᱚᱱ ᱧᱮᱞᱟ, 1, 3, 3ᱮ 6 ᱟᱨ 4ᱮ 10ᱴᱤ᱾ ᱛᱟᱦᱞᱮ ᱱᱚᱣᱟ ᱨᱮ ᱛᱤᱱᱟᱹᱜ ᱦᱮᱱᱟᱜᱼᱟ? 10ᱴᱤ᱾ ᱡᱩᱫᱤ ᱟᱵᱚ ᱱᱚᱰᱮ ᱵᱚᱱ ᱞᱮᱠᱷᱟᱭᱟ, ᱡᱩᱫᱤ ᱢᱤᱫᱴᱤᱡ ᱢᱤᱫᱴᱤᱡ ᱞᱮᱠᱷᱟ ᱵᱚᱱ ᱪᱟᱞᱟᱜᱼᱟ, ᱠᱤᱱᱛᱩ ᱟᱹᱰᱤ ᱴᱟᱭᱤᱢ ᱮ ᱦᱟᱛᱟᱣ ᱛᱟᱵᱚᱱᱟ᱾ ᱚᱱᱟ ᱠᱷᱟᱹᱛᱤᱨ ᱛᱮ ᱱᱚᱜᱼᱚ ᱱᱚᱝᱠᱟ ᱢᱤᱫᱴᱤᱡ ᱥᱩᱛᱨᱚ ᱵᱚᱱ ᱵᱟᱹᱭᱥᱟᱹᱣᱟ, ᱡᱮ ᱱᱚᱝᱠᱟ ᱠᱟᱛᱮ ᱨᱮᱦᱚᱸ ᱞᱮᱠᱷᱟ ᱜᱟᱱᱚᱜᱼᱟ᱾ ᱱᱚᱝᱠᱟ ᱡᱩᱫᱤ ᱢᱤᱫᱴᱤᱡ ᱢᱤᱫᱴᱤᱡ ᱵᱚᱱ ᱞᱮᱠᱷᱟᱭᱟ, ᱛᱚᱵᱮ ᱟᱹᱰᱤ ᱴᱟᱭᱤᱢ ᱟᱭ᱾ ᱟᱨ ᱪᱟᱹᱠᱨᱤ ᱯᱚᱨᱤᱠᱠᱷᱟ ᱞᱟᱹᱜᱤᱫ ᱫᱚ ᱩᱱᱟᱹᱜ ᱴᱟᱭᱤᱢ ᱫᱚ ᱠᱤᱱᱛᱩ ᱵᱟᱵᱚᱱ ᱧᱟᱢᱟ᱾ ᱚᱱᱟᱛᱮ ᱥᱚᱵ ᱥᱚᱢᱚᱭ ᱵᱚᱱ ᱫᱤᱥᱟᱹ ᱫᱚᱦᱚ ᱠᱟᱜ ᱢᱟ, ᱱᱚᱝᱠᱟᱱ ᱡᱚᱠᱷᱚᱱ ᱛᱨᱤᱵᱷᱩᱡᱽ ᱛᱟᱦᱮᱱᱟ, ᱩᱱ ᱨᱮᱫᱚ ᱱᱚᱝᱠᱟ ᱫᱟᱜᱽ ᱠᱟᱛᱮ ᱠᱤᱱᱛᱩ ᱡᱳᱜᱽ ᱠᱟᱜᱼᱟ ᱵᱚᱱ ᱡᱚᱛᱚ᱾ ᱛᱟᱦᱞᱮ ᱱᱚᱣᱟ ᱨᱮ ᱛᱤᱱᱟᱹᱜ ᱦᱮᱱᱟᱜᱼᱟ? 10ᱴᱤ᱾ ᱛᱨᱤᱵᱷᱩᱡᱽ ᱵᱷᱤᱛᱤᱨ ᱨᱮᱱᱟᱜ ᱛᱨᱤᱵᱷᱩᱡᱽ ᱜᱚᱱᱚᱱᱟ ᱨᱮᱱᱟᱜ ᱱᱤᱭᱚᱢ ᱫᱚ ᱱᱚᱝᱠᱟ ᱠᱟᱱᱟ᱾ ᱠᱤᱱᱛᱩ ᱡᱚᱠᱷᱚᱱ ᱵᱚᱨᱜᱚ ᱠᱷᱮᱛᱨᱚ ᱨᱮ ᱠᱤᱝᱵᱟ ᱪᱚᱛᱩᱨᱵᱷᱩᱡᱽ ᱨᱮ ᱡᱚᱠᱷᱚᱱ ᱠᱳᱱᱳ ᱛᱨᱤᱵᱷᱩᱡᱽ ᱵᱚᱱ ᱧᱮᱞᱟ, ᱩᱱ ᱨᱮᱫᱚ ᱵᱚᱱ ᱧᱮᱞᱟ ᱡᱮ ᱱᱚᱝᱠᱟ ᱱᱚᱣᱟ ᱨᱮ ᱵᱚᱱ ᱱᱟᱢᱵᱟᱨᱟᱜᱼᱟ᱾ ᱦᱮᱸ, ᱱᱟᱢᱵᱟᱨᱟᱜ ᱵᱚᱱ ᱚᱵᱚᱥᱥᱳᱭ᱾ ᱱᱚᱝᱠᱟ ᱦᱮᱱᱟᱜᱼᱟ᱾ ᱛᱟᱦᱞᱮ ᱢᱤᱫᱴᱤᱡ ᱪᱚᱛᱩᱨᱵᱷᱩᱡᱽ ᱨᱮ, ᱱᱚᱣᱟ ᱪᱚᱛᱩᱨᱵᱷᱩᱡᱽ ᱨᱮ ᱛᱤᱱᱟᱹᱜ ᱛᱨᱤᱵᱷᱩᱡᱽ ᱦᱮᱱᱟᱜᱼᱟ, ᱱᱚᱣᱟ ᱞᱮᱠᱷᱟ ᱨᱮᱱᱟᱜ ᱡᱟᱦᱟᱸ ᱱᱤᱭᱚᱢ ᱦᱮᱱᱟᱜᱼᱟ, ᱚᱱᱟ ᱫᱚ ᱦᱩᱭᱩᱜ ᱠᱟᱱᱟ 1, 2, 3 ᱟᱨ 4᱾ ᱱᱚᱣᱟ ᱫᱚᱵᱚᱱ ᱪᱤᱠᱟᱹᱭᱟ, ᱡᱩᱫᱤ ᱱᱤᱭᱚᱢ ᱞᱮᱠᱟᱛᱮᱢ ᱪᱟᱞᱟᱜᱼᱟ, ᱛᱟᱦᱞᱮ ᱠᱷᱟᱱ ᱫᱚ 4 ᱜᱩᱱᱤᱛᱚ 2, ᱛᱟᱦᱞᱮ ᱛᱤᱱᱟᱹᱜ ᱦᱩᱭᱩᱜ ᱠᱟᱱᱟ? 8ᱴᱤ, 8ᱴᱤ ᱦᱮᱱᱟᱜᱼᱟ᱾ ᱟᱨ ᱡᱩᱫᱤ ᱵᱚᱱ ᱧᱮᱞᱟ, ᱡᱟᱦᱟᱸᱭ ᱠᱚᱫᱚ ᱦᱚᱭᱛᱳ ᱟᱹᱰᱤ ᱜᱮ ᱦᱮᱱᱟᱜ ᱟᱠᱟᱫ ᱵᱚᱱᱟ, ᱦᱚᱭᱛᱳ ᱵᱟᱵᱚᱱ ᱵᱟᱲᱟᱭᱟ ᱡᱮ ᱪᱚᱛᱩᱨᱵᱷᱩᱡᱽ ᱨᱮ ᱪᱮᱫ ᱞᱮᱠᱟ ᱛᱨᱤᱵᱷᱩᱡᱽ ᱜᱚᱱᱚᱱᱟᱭ ᱦᱩᱭᱩᱜᱼᱟ᱾ ᱛᱟᱦᱚᱞᱮ ᱩᱱᱠᱩ ᱞᱟᱹᱜᱤᱫ ᱫᱚᱧ ᱞᱟᱹᱭᱫᱟ, ᱱᱚᱜᱼᱚᱭ ᱡᱮ ᱢᱤᱫᱴᱤᱡ ᱪᱚᱛᱩᱨᱵᱷᱩᱡᱽ ᱤᱧ ᱟᱸᱠᱟᱣ ᱠᱮᱫᱟ, ᱱᱚᱣᱟ ᱨᱮ ᱡᱚᱠᱷᱚᱱ ᱱᱚᱝᱠᱟᱴᱟᱜ ᱛᱤᱧ ᱫᱟᱜ ᱠᱮᱫᱟ, ᱩᱱᱨᱮ ᱛᱤᱱᱟᱹᱜ ᱦᱩᱭᱩᱜ ᱠᱟᱱᱟ? ᱵᱟᱨᱭᱟ ᱦᱩᱭᱩᱜ ᱠᱟᱱᱟ᱾ ᱧᱮᱞ ᱧᱟᱢ ᱫᱟᱯᱮ ᱛᱤᱱᱟᱹᱜ? ᱢᱤᱫᱴᱤᱡ ᱟᱨ ᱵᱟᱨᱭᱟ᱾ ᱡᱚᱠᱷᱚᱱ ᱜᱮ ᱱᱚᱛᱮ ᱛᱮ ᱢᱤᱫᱴᱤᱡ ᱫᱟᱜ ᱦᱩᱭᱩᱜ ᱠᱟᱱᱟ, ᱩᱱ ᱨᱮᱜᱮ ᱦᱩᱭᱩᱜ ᱠᱟᱱᱟ ᱯᱮᱭᱟ ᱯᱩᱱᱭᱟ ᱦᱩᱭᱱᱟ᱾ ᱱᱚᱣᱟ ᱫᱚ ᱦᱩᱭᱩᱜ ᱠᱟᱱᱟ ᱦᱩᱰᱤᱧᱟ᱾ ᱟᱨᱦᱚᱸ ᱛᱤᱱᱟᱹᱜ ᱦᱮᱱᱟᱜᱼᱟ? ᱡᱮᱦᱮᱛᱩ ᱱᱚᱰᱮ ᱵᱚᱱ ᱧᱮᱞ ᱠᱮᱫᱟ ᱟᱴᱴᱤ ᱵᱚᱱ ᱧᱟᱢ ᱠᱟᱫᱟ, ᱛᱟᱦᱚᱞᱮ ᱟᱴᱴᱤ ᱫᱚ ᱚᱠᱟ ᱠᱷᱚᱱ ᱦᱮᱡ ᱮᱱᱟ? ᱟᱴᱴᱤ ᱧᱮᱞ ᱯᱮ, ᱱᱚᱣᱟ ᱠᱷᱚᱱ ᱱᱚᱰᱮ ᱞᱟᱹᱴᱩᱣᱟᱜ ᱵᱚᱱ ᱧᱮᱞᱟ, ᱱᱚᱛᱮ ᱢᱤᱫᱴᱤᱡ ᱦᱮᱱᱟᱜᱼᱟ, ᱚᱱᱟ ᱫᱚ ᱦᱩᱭᱩᱜ ᱠᱟᱱᱟ ᱞᱟᱹᱴᱩᱣᱟᱜ᱾ ᱚᱱᱠᱟ ᱜᱮ ᱠᱤᱱᱛᱩ ᱱᱚᱣᱟ ᱫᱚ ᱱᱚᱛᱮ ᱢᱤᱫᱴᱤᱡ ᱞᱟᱹᱴᱩᱣᱟᱜ ᱦᱩᱭᱱᱟ, ᱛᱟᱦᱚᱞᱮ ᱱᱤᱥᱪᱚᱭ ᱱᱚᱛᱮ ᱢᱤᱫᱴᱤᱡ ᱞᱟᱹᱴᱩᱣᱟᱜ ᱦᱩᱭᱩᱜ ᱠᱟᱱᱟ, ᱛᱚᱠᱷᱚᱱ ᱫᱚ ᱱᱚᱛᱮ ᱦᱚᱸ ᱢᱤᱫᱴᱤᱡ ᱞᱟᱹᱴᱩᱣᱟᱜ ᱦᱮᱱᱟᱜᱼᱟ᱾ ᱛᱟᱦᱚᱞᱮ ᱵᱟᱨᱭᱟ ᱦᱩᱭᱱᱟ᱾ ᱟᱨ ᱡᱩᱫᱤ ᱱᱚᱛᱮ ᱛᱮᱵᱚᱱ ᱧᱮᱞᱟ, ᱱᱚᱣᱟ ᱫᱷᱟᱨᱮ ᱛᱮᱵᱚᱱ ᱧᱮᱞᱟ, ᱛᱟᱦᱚᱞᱮ ᱱᱚᱣᱟ ᱫᱷᱟᱨᱮ ᱦᱚᱸ ᱢᱤᱫᱴᱤᱡ ᱞᱟᱹᱴᱩᱣᱟᱜ ᱦᱮᱱᱟᱜᱼᱟ, ᱟᱨ ᱱᱚᱣᱟ ᱫᱷᱟᱨᱮ ᱦᱚᱸ ᱢᱤᱫᱴᱤᱡ ᱞᱟᱹᱴᱩᱣᱟᱜ ᱦᱮᱱᱟᱜᱼᱟ᱾ ᱛᱟᱦᱚᱞᱮ ᱢᱳᱴ ᱛᱤᱱᱟᱹᱜ ᱦᱮᱱᱟᱜᱼᱟ? ᱱᱚᱰᱮ ᱞᱟᱹᱴᱩᱣᱟᱜ ᱦᱮᱱᱟᱜᱼᱟ ᱯᱩᱱᱭᱟᱹ, ᱟᱨ ᱦᱩᱰᱤᱧᱟᱜ ᱵᱚᱱ ᱧᱮᱞ ᱠᱮᱫᱟ ᱯᱩᱱᱭᱟᱹ᱾ ᱯᱩᱱᱭᱟᱹ᱾ ᱛᱟᱦᱚᱞᱮ ᱢᱳᱴ ᱛᱤᱱᱟᱹᱜ ᱦᱩᱭᱱᱟ? ᱟᱴᱴᱤ᱾ ᱟᱫᱚ ᱟᱵᱚ ᱫᱚ ᱱᱚᱝᱠᱟ ᱠᱟᱛᱮ ᱡᱟᱦᱟᱸ ᱫᱟᱜᱽ ᱫᱟᱜᱽ ᱛᱤᱧ ᱞᱮᱠᱷᱟ ᱠᱮᱫᱟ, ᱚᱱᱠᱟ ᱠᱟᱛᱮ ᱫᱚ ᱵᱟᱵᱚᱱ ᱞᱮᱠᱷᱟᱭᱟ᱾ ᱛᱟᱦᱚᱞᱮ ᱪᱮᱫ ᱞᱮᱠᱟ ᱵᱚᱱ ᱞᱮᱠᱷᱟᱭᱟ? ᱱᱚᱝᱠᱟ 1, 2, 3 ᱟᱨ 4᱾ ᱛᱟᱦᱚᱞᱮ ᱚᱱᱟ ᱫᱚ ᱠᱤᱱᱛᱩ 2 ᱫᱤᱭᱮ ᱵᱚᱱ ᱜᱩᱱ ᱠᱟᱜᱼᱟ᱾ ᱱᱮᱠᱥᱴ᱾ ᱱᱚᱰᱮ ᱯᱮ ᱧᱮᱞ ᱮᱫᱟ ᱢᱤᱫᱴᱮᱱ, ᱱᱩᱭ ᱢᱤᱫᱴᱤᱡ ᱛᱟᱨᱟ ᱦᱮᱱᱟᱭᱟ, ᱦᱮᱸ? ᱱᱩᱭ ᱤᱯᱤᱞ ᱢᱮᱱᱟᱭᱟ᱾ ᱤᱯᱤᱞ ᱫᱚ ᱵᱟᱨ ᱨᱚᱠᱚᱢ, ᱢᱤᱫᱴᱤᱡ ᱫᱚ ᱦᱩᱭᱩᱜ ᱠᱟᱱᱟ ᱱᱚᱜᱼᱚ ᱱᱟ, ᱱᱩᱭ ᱫᱚ ᱡᱚᱭᱮᱱ ᱵᱟᱹᱱᱩᱜ ᱮᱭᱟ, ᱟᱨ ᱢᱤᱫᱴᱤᱡ ᱫᱚ ᱡᱚᱭᱮᱱ ᱮ ᱛᱟᱦᱮᱱᱟ᱾ ᱱᱚᱝᱠᱟ ᱠᱟᱛᱮ ᱵᱟᱨ ᱨᱚᱠᱚᱢ ᱤᱯᱤᱞ ᱠᱚ ᱛᱟᱦᱮᱱᱟ, ᱵᱟᱨ ᱨᱚᱠᱚᱢ ᱤᱯᱤᱞ ᱠᱚ ᱮᱢᱟ ᱠᱚᱣᱟ᱾ ᱢᱤᱫᱴᱤᱡ ᱫᱚ ᱦᱩᱭᱩᱜ ᱠᱟᱱᱟ ᱱᱚᱜᱼᱚᱭ ᱱᱚᱝᱠᱟ᱾ ᱛᱟᱦᱞᱮ ᱱᱚᱣᱟ ᱛᱨᱤᱵᱷᱩᱡᱽ, ᱱᱚᱣᱟ ᱪᱮᱫ ᱞᱮᱠᱟ ᱵᱚᱱ ᱜᱚᱱᱚᱱᱟ? ᱛᱟᱦᱞᱮ ᱱᱚᱣᱟ ᱨᱮ ᱛᱟᱦᱞᱮ ᱛᱤᱱᱟᱹᱜ ᱛᱨᱤᱵᱷᱩᱡᱽ ᱦᱮᱱᱟᱜᱼᱟ? ᱱᱚᱣᱟ ᱛᱟᱨᱟ ᱪᱤᱱᱦᱟᱹ ᱨᱮ ᱛᱤᱱᱟᱹᱜ ᱛᱨᱤᱵᱷᱩᱡᱽ ᱦᱮᱱᱟᱜᱼᱟ? ᱱᱚᱣᱟ ᱫᱚ ᱪᱮᱫ ᱞᱮᱠᱟ ᱠᱟᱛᱮ ᱵᱚᱱ ᱞᱮᱠᱷᱟᱭᱟ? ᱧᱮᱞ ᱯᱮ, ᱱᱚᱰᱮ ᱢᱮᱱᱟᱭᱟ ᱢᱤᱫᱴᱮᱱ, ᱵᱟᱨᱭᱟ, ᱱᱩᱭ ᱡᱟᱦᱟᱸ ᱦᱩᱰᱤᱧᱤᱡ, ᱱᱩᱭ ᱦᱩᱰᱤᱧᱤᱡ ᱢᱤᱫᱴᱮᱱ, ᱦᱩᱰᱤᱧ ᱠᱚ ᱢᱟᱲᱟᱝ ᱛᱮᱵᱚᱱ ᱞᱮᱠᱷᱟ ᱠᱚᱣᱟ, ᱵᱟᱨᱭᱟ, ᱯᱮᱭᱟ, ᱯᱩᱱᱭᱟᱹ, ᱢᱚᱬᱮ ᱜᱚᱴᱮᱡ, ᱛᱩᱨᱩᱭ ᱜᱚᱴᱮᱡ᱾ ᱛᱟᱦᱞᱮ ᱛᱤᱱᱟᱹᱜ ᱠᱚ ᱦᱩᱭᱱᱟ? ᱦᱩᱰᱤᱧ ᱠᱚᱠᱚ ᱦᱩᱭᱱᱟ ᱛᱩᱨᱩᱭ ᱜᱚᱴᱮᱡ᱾ ᱟᱨᱦᱚᱸ ᱦᱮᱱᱟᱜ ᱠᱚᱣᱟ, ᱡᱮᱢᱚᱱ ᱱᱩᱭ ᱡᱟᱦᱟᱸᱴᱟᱜ ᱞᱟᱹᱴᱩᱭᱤᱡ, ᱱᱚᱛᱮ ᱠᱷᱚᱱ ᱡᱟᱦᱟᱸᱭ ᱢᱤᱫᱴᱤᱡ ᱞᱟᱹᱴᱩᱭᱤᱡ ᱦᱮᱱᱟᱭᱟ, ᱱᱩᱭ ᱢᱤᱫᱴᱤᱡ ᱦᱮᱱᱟᱭᱟ, ᱟᱨ ᱢᱤᱫᱴᱤᱡ ᱦᱮᱱᱟᱭᱟ ᱱᱚᱛᱮ ᱠᱷᱚᱱ ᱡᱟᱦᱟᱸᱭ ᱦᱮᱱᱟᱭᱟ᱾ ᱢᱟᱞᱩᱢᱚᱜ ᱠᱟᱱᱟ ᱛᱚ ᱤᱧᱟᱹᱜ ᱡᱟᱦᱟᱸ ᱤᱭᱟᱹᱧ ᱪᱟᱞᱟᱣ ᱫᱟ, ᱠᱚᱞᱚᱢᱤᱧ ᱪᱟᱞᱟᱣ ᱫᱟ? ᱦᱳᱭ ᱜᱚᱢᱠᱮ᱾ ᱧᱮᱧᱟᱢᱚᱜ ᱠᱟᱱᱟ ᱜᱚᱢᱠᱮ ᱵᱷᱟᱜᱮ ᱜᱮ᱾ ᱟᱪᱪᱷᱟ, ᱴᱷᱤᱠ ᱜᱮᱭᱟ᱾ ᱛᱟᱦᱞᱮ ᱱᱚᱛᱮ ᱠᱷᱚᱱ ᱢᱤᱫᱴᱤᱡ ᱦᱮᱱᱟᱭᱟ, ᱛᱟᱦᱞᱮ ᱛᱤᱱᱟᱹᱜ ᱦᱮᱱᱟᱜ ᱠᱤᱱᱟ? ᱵᱟᱨᱭᱟ᱾ ᱚᱞᱨᱮᱰᱤ ᱪᱷᱚᱴᱤ ᱵᱚᱱ ᱧᱟᱢ ᱟᱠᱟᱫ ᱠᱚᱣᱟ ᱟᱨ ᱞᱟᱹᱴᱩ ᱠᱤᱱ ᱵᱟᱨᱭᱟ ᱦᱮᱱᱟᱜ ᱠᱤᱱᱟ᱾ ᱛᱟᱦᱞᱮ ᱪᱷᱚᱭ ᱟᱨ ᱫᱩᱭ, ᱛᱟᱦᱞᱮ ᱛᱤᱱᱟᱹᱜ ᱦᱩᱭᱩᱜ ᱠᱟᱱᱟ? ᱟᱴᱴᱤ᱾ ᱛᱟᱦᱞᱮ ᱱᱚᱣᱟ ᱨᱮ ᱛᱤᱱᱟᱹᱜ ᱛᱨᱤᱵᱷᱩᱡᱽ ᱦᱮᱱᱟᱜ ᱠᱚᱣᱟ? ᱟᱴᱴᱤ ᱛᱨᱤᱵᱷᱩᱡᱽ᱾ ᱱᱮᱠᱥᱴ, ᱱᱚᱣᱟᱴᱟᱜ᱾ ᱱᱚᱣᱟ ᱨᱮ ᱧᱮᱞ ᱯᱮ, ᱱᱚᱣᱟ ᱪᱮᱫ ᱞᱮᱠᱟ ᱠᱟᱛᱮ ᱵᱚᱱ ᱞᱮᱠᱷᱟᱭᱟ? ᱱᱚᱝᱠᱟ ᱡᱩᱫᱤ ᱦᱤᱡᱩᱜᱼᱟ, ᱱᱚᱣᱟ ᱠᱚᱫᱚ ᱚᱵᱚᱥᱥᱚ ᱡᱚᱛᱚ ᱯᱨᱤᱵᱷᱤᱭᱟᱥ ᱤᱭᱟᱨ ᱨᱮᱱᱟᱜ ᱠᱚᱥᱪᱮᱱ ᱠᱚ ᱠᱟᱱᱟ, ᱟᱞᱚᱯᱮ ᱢᱚᱱᱮᱭᱟ ᱡᱮ ᱱᱚᱣᱟ ᱫᱚ ᱡᱚᱛᱚ ᱯᱨᱤᱵᱷᱤᱭᱟᱥ ᱤᱭᱟᱨ ᱨᱮᱱᱟᱜ ᱠᱚᱥᱪᱮᱱ ᱜᱮ ᱠᱤᱱᱛᱩ ᱛᱩᱞᱟᱹᱣ ᱦᱩᱭ ᱠᱟᱱᱟ, ᱦᱮᱸ? ᱠᱷᱩᱵ ᱤᱢᱯᱚᱨᱴᱮᱱᱴ ᱠᱚᱥᱪᱮᱱ ᱠᱟᱱᱟ, ᱱᱚᱣᱟ ᱵᱟᱨ ᱵᱟᱨ ᱠᱚ ᱮᱢᱟ ᱛᱟᱦᱮᱱᱟ᱾ ᱮᱠ, ᱱᱚᱝᱠᱟ ᱠᱟᱛᱮ ᱱᱚᱣᱟ ᱫᱚᱵᱚᱱ ᱞᱮᱠᱷᱟᱭᱟ, ᱫᱩᱭ ᱟᱨ ᱛᱤᱱ᱾ ᱛᱤᱱᱟᱹᱜ ᱮᱱᱟ? ᱱᱚᱛᱮ ᱛᱤᱱ ᱦᱮᱱᱟᱜᱼᱟ᱾ ᱟᱨ ᱱᱚᱛᱮ ᱛᱤᱱᱟᱹᱜ ᱦᱮᱱᱟᱜᱼᱟ? ᱱᱚᱛᱮ ᱛᱮ ᱫᱩᱭ ᱟᱨ ᱛᱤᱱ᱾ ᱛᱟᱦᱞᱮ ᱱᱚᱣᱟ ᱞᱮᱠᱷᱟ ᱨᱮᱱᱟᱜ ᱯᱨᱚᱥᱮᱥ ᱫᱚ ᱪᱮᱫ ᱞᱮᱠᱟ ᱵᱚᱱ ᱞᱮᱠᱷᱟᱭᱟ? ᱮᱠ, ᱮᱠ, ᱫᱩᱭ ᱟᱨ ᱛᱤᱱ᱾ ᱪᱤᱠᱟᱹᱭᱟᱵᱚᱱ? ᱱᱩᱭ ᱮᱠ ᱡᱟᱦᱟᱸᱭ ᱦᱮᱱᱟᱭᱟ, ᱵᱟᱱᱟᱨ ᱥᱮᱱ ᱛᱮ ᱢᱤᱫ ᱴᱷᱮᱱ ᱵᱚᱱ ᱥᱟᱵ ᱠᱮᱫᱮᱭᱟ᱾ ᱪᱤᱠᱟᱹᱭᱟᱵᱚᱱ? ᱱᱩᱭ ᱫᱚ ᱠᱤᱱᱛᱩ ᱮᱠ ᱫᱤᱭᱮ ᱵᱚᱱ ᱜᱩᱱᱮᱭᱟ᱾ ᱛᱟᱦᱞᱮ ᱛᱤᱱᱟᱹᱜ ᱦᱩᱭᱩᱜᱼᱟ? ᱮᱠ ᱮᱠᱮ ᱮᱠ, ᱮᱠ ᱮᱠᱮ ᱮᱠ᱾ ᱟᱨ ᱱᱩᱭ ᱮᱠ ᱫᱚ ᱱᱩᱭ ᱞᱟᱛᱟᱨ ᱨᱮᱱ ᱥᱟᱞᱟᱜ ᱵᱚᱱ ᱡᱳᱜᱽ ᱠᱟᱭᱟ᱾ ᱯᱨᱚᱛᱷᱚᱢ ᱨᱮ ᱛᱤᱱᱟᱹᱜ? ᱮᱠ ᱥᱟᱞᱟᱜ ᱮᱠ ᱵᱚᱱ ᱜᱩᱱᱮᱭᱟ᱾ ᱛᱟᱦᱞᱮ ᱮᱠ ᱮᱠᱮ ᱮᱠ ᱮ ᱦᱩᱭᱱᱟᱭ, ᱟᱨ ᱱᱩᱭ 1 ᱠᱤᱱᱛᱩ 2 ᱥᱟᱞᱟᱜ ᱵᱚᱱ ᱡᱳᱜᱮᱭᱟ᱾ ᱡᱳᱜ ᱠᱟᱛᱮ ᱛᱤᱱᱟᱹᱜ ᱦᱩᱭᱩᱜ ᱠᱟᱱᱟᱭ? 3᱾ ᱛᱤᱱᱟᱹᱜ ᱦᱩᱭᱱᱟᱭ? ᱮᱨᱯᱚᱨ ᱱᱩᱭ 3 ᱠᱤᱱᱛᱩ ᱱᱮ ᱞᱟᱛᱟᱨ ᱨᱮᱱ 3 ᱥᱟᱞᱟᱜ ᱵᱚᱱ ᱡᱳᱜᱮᱭᱟ᱾ ᱛᱤᱱᱟᱹᱜ ᱦᱩᱭᱩᱜ ᱠᱟᱱᱟᱭ? ᱱᱩᱭᱴᱟᱜ 3 ᱱᱚᱰᱮ ᱞᱟᱛᱟᱨ ᱨᱮᱱ ᱥᱟᱞᱟᱜ ᱵᱚᱱ ᱡᱳᱜᱮᱭᱟ᱾ 6᱾ ᱛᱤᱱᱟᱹᱜ ᱦᱩᱭᱩᱜ ᱠᱟᱱᱟ? 6᱾ 6 ᱦᱩᱭᱱᱟ᱾ ᱮᱨᱯᱚᱨ ᱛᱤᱱᱟᱹᱜ ᱠᱚ ᱦᱩᱭᱩᱜ ᱠᱟᱱᱟ ᱢᱳᱴ? ᱱᱩᱠᱩ ᱠᱚ ᱞᱮᱠᱷᱟ ᱠᱚ ᱦᱩᱭᱩᱜᱼᱟ, ᱡᱳᱜ ᱠᱚ ᱦᱩᱭᱩᱜᱼᱟ᱾ ᱛᱤᱱᱟᱹᱜ ᱠᱚ ᱦᱩᱭᱩᱜ ᱠᱟᱱᱟ? 10᱾ 10ᱴᱤ ᱠᱚ ᱦᱩᱭᱩᱜ ᱠᱟᱱᱟ᱾ ᱛᱟᱦᱞᱮ 10ᱴᱤ᱾ ᱜᱚᱢᱠᱮ, ᱱᱚᱣᱟ ᱠᱟᱹᱴᱤᱡ ᱟᱨ ᱢᱤᱫ ᱡᱮᱠᱷᱟ ᱠᱟᱹᱴᱤᱡ ᱵᱩᱡᱷᱟᱹᱣ ᱵᱤᱱ ᱥᱮ᱾ ᱦᱮᱸ, ᱦᱮᱸ, ᱚᱵᱚᱥᱥᱳᱭ᱾ ᱱᱚᱣᱟ ᱦᱟᱸᱜ ᱤᱭᱟᱹ ᱦᱚᱪᱚᱧ ᱯᱮ ᱟᱨ ᱦᱟᱸᱜ ᱠᱩᱞᱤᱧ ᱯᱮ, ᱦᱮᱸ᱾ ᱛᱟᱦᱞᱮ 10ᱴᱤ ᱦᱩᱭᱱᱟ᱾ ᱯᱨᱚᱛᱷᱚᱢ ᱨᱮ 1, ᱱᱩᱱᱤ 1 ᱦᱮᱱᱟᱭ ᱛᱚ, ᱱᱚᱛᱮ ᱠᱷᱚᱱ ᱠᱩᱱ ᱨᱮ ᱡᱟᱦᱟᱸᱭ ᱵᱚᱱ ᱥᱟᱵ ᱟᱠᱟᱫᱮᱭᱟ, ᱛᱟᱦᱞᱮ ᱱᱩᱭ 1 ᱫᱤᱭᱮ 1 ᱵᱚᱱ ᱜᱩᱱᱮ ᱠᱟᱱᱟ᱾ ᱛᱟᱦᱞᱮ 1 1 ᱠᱮ 1, ᱟᱨ ᱱᱩᱭ 1 ᱡᱟᱦᱟᱸᱭ ᱦᱮᱱᱟᱭᱟ, ᱱᱩᱭ 1 ᱡᱟᱦᱟᱸᱭ ᱦᱮᱱᱟᱭᱟ, ᱩᱱᱤ ᱫᱚ 2 ᱥᱟᱞᱟᱜ ᱵᱚᱱ ᱡᱳᱜᱮ ᱠᱟᱱᱟ᱾ 2 ᱥᱟᱞᱟᱜ ᱡᱳᱜ ᱠᱟᱛᱮ ᱛᱤᱱᱟᱹᱜ ᱦᱩᱭᱩᱜ ᱠᱟᱱᱟ? 3 ᱮ ᱦᱩᱭᱩᱜ ᱠᱟᱱᱟ᱾ ᱱᱩᱜᱼᱩ 3 ᱟᱵᱟᱨ ᱠᱤᱱᱛᱩ ᱱᱚᱰᱮ ᱞᱟᱛᱟᱨ ᱨᱮ ᱯᱨᱚᱛᱷᱚᱢ ᱨᱮᱵᱚᱱ ᱚᱞ ᱟᱠᱟᱫ ᱠᱚᱣᱟ, ᱱᱩᱭ 3 ᱥᱟᱞᱟᱜ ᱮ ᱡᱳᱜᱚᱜ ᱠᱟᱱᱟ᱾ ᱛᱟᱦᱞᱮ ᱛᱤᱱᱟᱹᱜ ᱦᱩᱭᱩᱜ ᱠᱟᱱᱟᱭ? 6 ᱦᱩᱭᱩᱜ ᱠᱟᱱᱟᱭ᱾ ᱛᱟᱦᱞᱮ ᱱᱩᱠᱩ ᱠᱚᱴᱟᱜ ᱱᱤᱛᱚᱜ ᱫᱚᱵᱚᱱ ᱡᱳᱜ ᱠᱟᱠᱚᱣᱟ, ᱡᱚᱛᱚ ᱵᱚᱱ ᱡᱳᱜ ᱠᱟᱠᱚᱣᱟ᱾ ᱛᱤᱱᱟᱹᱜ ᱠᱚ ᱦᱩᱭᱩᱜ ᱠᱟᱱᱟ? 10ᱴᱤ ᱠᱚ ᱦᱩᱭᱩᱜ ᱠᱟᱱᱟ᱾ 10ᱴᱤ ᱠᱚ ᱦᱩᱭᱱᱟ᱾ ᱦᱟᱯᱮ ᱟᱹᱣᱨᱤ ᱥᱟᱹᱛᱚᱜᱼᱟ, ᱦᱮᱸ? ᱱᱚᱰᱮ ᱧᱮᱞ ᱯᱮ, ᱮᱨᱯᱚᱨ ᱵᱚᱱ ᱪᱤᱠᱟᱹᱭᱟ? ᱞᱟᱛᱟᱨ ᱥᱮᱱ ᱠᱷᱚᱱ ᱞᱟᱛᱟᱨ ᱥᱮᱱ ᱠᱷᱚᱱ ᱠᱤᱱᱛᱩ ᱢᱤᱫᱴᱤᱡ ᱵᱟᱫ ᱵᱟᱫ ᱵᱚᱱ ᱜᱮᱫ ᱠᱟᱠᱚᱣᱟ᱾ ᱪᱮᱫ ᱞᱮᱠᱟ? ᱱᱚᱰᱮ ᱢᱤᱫᱴᱤᱡ ᱵᱚᱱ ᱜᱮᱫᱮᱭᱟ ᱟᱨ ᱱᱩᱭ 3 ᱟᱲᱟᱜ ᱠᱟᱛᱮ ᱟᱨ ᱪᱮᱛᱟᱱ ᱨᱮ ᱢᱤᱫᱴᱤᱡ ᱵᱚᱱ ᱜᱮᱫ ᱠᱟᱭᱟ᱾ ᱛᱟᱦᱞᱮ ᱡᱟᱦᱟᱸ ᱥᱟᱨᱮᱡ ᱮᱱᱟ, ᱩᱱᱤ ᱠᱤᱱᱛᱩ ᱟᱨᱦᱚᱸ 10 ᱥᱟᱞᱟᱜ ᱡᱳᱜᱮ ᱦᱩᱭᱩᱜᱼᱟ, 10 ᱥᱟᱞᱟᱜ ᱡᱳᱜᱮ ᱦᱩᱭᱩᱜᱼᱟ᱾ ᱛᱟᱦᱞᱮ ᱱᱚᱰᱮ 3 ᱡᱩᱫᱤ ᱵᱚᱱ ᱡᱳᱜ ᱠᱮᱭᱟ, ᱛᱤᱱᱟᱹᱜ ᱦᱩᱭᱩᱜ ᱠᱟᱱᱟ? 13᱾ ᱛᱟᱦᱞᱮ ᱛᱤᱱᱟᱹᱜ ᱦᱮᱱᱟᱜ ᱟᱠᱟᱫ ᱠᱚᱣᱟ? 13ᱴᱤ᱾ 13ᱴᱤ᱾ ᱱᱚᱣᱟ ᱧᱮᱞ ᱯᱮ, ᱱᱚᱣᱟᱴᱟᱜ ᱛᱨᱤᱵᱷᱩᱡᱽ ᱡᱟᱦᱟᱸ ᱵᱚᱱ ᱠᱚᱨᱟᱣ ᱠᱮᱫᱟ, ᱱᱚᱣᱟ ᱫᱚ ᱠᱤᱱᱛᱩ ᱵᱷᱤᱱᱟᱹ ᱵᱷᱤᱱᱟᱹ ᱦᱮᱱᱟᱜ ᱟᱠᱟᱫᱟ, ᱵᱷᱤᱱᱟᱹ ᱦᱮᱱᱟᱜ ᱟᱠᱟᱫᱟ᱾ ᱱᱚᱣᱟ ᱫᱚ ᱠᱤᱱᱛᱩ ᱡᱚᱭᱮᱱᱴ ᱛᱨᱤᱵᱷᱩᱡᱽ ᱫᱚ ᱵᱟᱝ ᱠᱟᱱᱟ᱾ ᱢᱤᱫ ᱛᱟᱱᱟ ᱨᱮᱱᱟᱜ ᱛᱨᱤᱵᱷᱩᱡᱽ ᱫᱚ ᱵᱟᱝ ᱠᱟᱱᱟ, ᱛᱨᱤᱵᱷᱩᱡᱽ, ᱱᱚᱣᱟ ᱢᱤᱫ ᱛᱟᱱᱟ ᱨᱮᱱ ᱤᱯᱤᱞ ᱫᱚ ᱵᱟᱝ ᱠᱟᱱᱟᱭ, ᱠᱤᱱᱛᱩ ᱱᱩᱭ ᱫᱚ ᱡᱟᱦᱟᱸ ᱢᱤᱫ ᱴᱟᱱᱟ ᱛᱮ ᱡᱟᱦᱟᱸ ᱤᱯᱤᱞ ᱵᱚᱱ ᱵᱮᱱᱟᱣᱮᱭᱟ, ᱱᱚᱝᱠᱟ ᱠᱟᱛᱮ, ᱱᱚᱝᱠᱟ ᱠᱟᱛᱮ ᱤᱯᱤᱞ ᱵᱚᱱ ᱵᱮᱱᱟᱣ ᱠᱚᱣᱟ ᱛᱚ᱾ ᱛᱟᱦᱞᱮ ᱱᱩᱭ ᱡᱟᱦᱟᱸ ᱡᱚᱭᱮᱱᱴ ᱤᱯᱤᱞ ᱪᱮᱫ ᱞᱮᱠᱟ ᱵᱚᱱ ᱞᱮᱠᱷᱟᱭᱮᱭᱟ? 1, 2, 3, 4, 5᱾ ᱢᱟᱲᱟᱝ ᱛᱮ ᱱᱩᱠᱩ ᱦᱩᱰᱤᱧ ᱠᱚ ᱞᱮᱠᱷᱟ ᱠᱚ ᱦᱩᱭᱩᱜᱼᱟ᱾ ᱛᱤᱱᱟᱹᱜ ᱠᱚ ᱦᱩᱭᱱᱟ? ᱯᱟᱸᱪᱴᱤ ᱠᱚ ᱦᱩᱭᱱᱟ᱾ ᱦᱩᱰᱤᱧ ᱛᱨᱤᱵᱷᱩᱡᱽ ᱯᱟᱸᱪᱴᱤ ᱠᱚ ᱦᱩᱭᱱᱟ᱾ ᱮᱨᱯᱚᱨ ᱱᱚᱰᱮ ᱡᱟᱦᱟᱸ ᱛᱤᱱᱟᱹᱜ ᱱᱚᱜᱼᱚᱭ ᱡᱮ ᱠᱩᱱ ᱦᱮᱱᱟᱜᱼᱟ, ᱠᱩᱱ ᱦᱮᱱᱟᱜᱼᱟ ᱥᱮ, ᱱᱚᱣᱟ ᱠᱩᱱ ᱠᱷᱚᱱ ᱫᱚ ᱠᱤᱱᱛᱩ ᱟᱞᱚᱯᱮ ᱞᱮᱠᱷᱟ ᱠᱚᱣᱟ᱾ ᱱᱚᱣᱟ ᱠᱩᱱ ᱠᱷᱚᱱᱮᱢ ᱞᱮᱠᱷᱟ ᱠᱚ ᱞᱮᱠᱷᱟᱱ ᱜᱮ ᱠᱤᱱᱛᱩ ᱰᱚᱵᱚᱞ ᱞᱮᱠᱷᱟᱜᱼᱟ ᱠᱳᱱᱳ ᱠᱳᱱᱳ ᱥᱚᱢᱚᱭ᱾ ᱡᱩᱫᱤ ᱵᱷᱟᱞᱮ ᱠᱷᱚᱱ ᱛᱮ ᱵᱟᱢ ᱞᱚᱠᱠᱷᱚ ᱫᱟᱲᱮᱭᱟᱜᱼᱟ, ᱯᱚᱨᱤᱠᱠᱷᱟ ᱴᱟᱭᱤᱢ ᱫᱚ ᱛᱟᱲᱟᱛᱟᱲᱤ ᱛᱟᱦᱮᱱᱟ ᱛᱚ, ᱚᱱᱟ ᱠᱷᱟᱹᱛᱤᱨ ᱩᱱ ᱨᱮᱫᱚ ᱵᱷᱩᱞᱩᱜᱼᱟ᱾ ᱚᱱᱟ ᱠᱷᱟᱹᱛᱤᱨ ᱛᱮ ᱪᱤᱠᱟᱹᱭ ᱦᱩᱭᱩᱜᱼᱟ? ᱥᱚᱵ ᱥᱚᱢᱚᱭ ᱚᱸᱰᱮ ᱠᱷᱚᱱ ᱞᱮᱠᱷᱟ ᱠᱚ ᱦᱩᱭᱩᱜᱼᱟ, ᱵᱷᱤᱛᱤᱨ ᱨᱮᱱᱟᱜ ᱠᱩᱱ ᱠᱷᱚᱱ ᱞᱮᱠᱷᱟ ᱠᱚ ᱦᱩᱭᱩᱜᱼᱟ, ᱵᱷᱤᱛᱤᱨ ᱫᱷᱟᱨᱮ ᱨᱮᱱᱟᱜ ᱠᱩᱱ ᱠᱷᱚᱱ ᱞᱮᱠᱷᱟ ᱠᱚ ᱦᱩᱭᱩᱜᱼᱟ᱾ ᱛᱟᱦᱞᱮ ᱧᱮᱞ ᱯᱮ, ᱢᱚᱬᱮ ᱜᱚᱴᱮᱡ ᱠᱚ ᱦᱩᱭᱱᱟ ᱚᱞᱨᱮᱰᱤ᱾ ᱛᱟᱦᱞᱮ ᱱᱚᱰᱮ ᱠᱷᱚᱱ ᱡᱩᱫᱤ ᱵᱚᱱ ᱞᱮᱠᱷᱟ ᱠᱚᱣᱟ, ᱱᱚᱰᱮ ᱧᱮᱞ ᱯᱮ, ᱢᱤᱫᱴᱤᱡ᱾ ᱢᱤᱫᱴᱮᱱ ᱦᱩᱭᱱᱟᱭ᱾ ᱮᱨᱯᱚᱨ ᱱᱚᱣᱟᱴᱟᱜ ᱠᱩᱱ ᱠᱷᱚᱱ᱾ ᱱᱚᱣᱟ ᱠᱩᱱ ᱠᱷᱚᱱ᱾ ᱵᱟᱨᱭᱟ ᱦᱩᱭᱱᱟ᱾ ᱱᱚᱰᱮ ᱠᱷᱚᱱ ᱢᱤᱫᱴᱤᱡ ᱦᱩᱭᱩᱜ ᱠᱟᱱᱟᱭ᱾ ᱯᱮᱭᱟ ᱦᱩᱭᱱᱟ᱾ ᱟᱨ ᱯᱩᱱᱭᱟᱹ ᱦᱩᱭᱱᱟ᱾ ᱟᱨ ᱱᱚᱣᱟᱴᱟᱜ ᱠᱩᱱ ᱠᱷᱚᱱ ᱢᱤᱫᱴᱤᱡ᱾ ᱢᱚᱬᱮ ᱜᱚᱴᱮᱡ ᱦᱩᱭᱱᱟ᱾ ᱛᱟᱦᱞᱮ ᱛᱤᱱᱟᱹᱜ ᱦᱩᱭᱱᱟ? 1, 2, 3, 4, 5᱾ ᱛᱟᱦᱞᱮ 5 ᱯᱞᱟᱥ 5 ᱛᱤᱱᱟᱹᱜ ᱦᱩᱭᱱᱟ? 10ᱴᱤ᱾ 10᱾ ᱛᱟᱦᱞᱮ ᱱᱚᱣᱟᱴᱟᱜ ᱵᱩᱡᱽ ᱫᱟᱲᱮᱭᱟᱫᱟ ᱯᱮ ᱞᱮᱠᱷᱟ ᱚᱠᱟ ᱴᱷᱮᱱ ᱠᱷᱚᱱ ᱞᱮᱠᱷᱟ ᱠᱚ ᱦᱩᱭᱩᱜᱼᱟ? ᱦᱮᱸ ᱜᱚᱝᱠᱮ᱾ ᱦᱮᱸ ᱜᱚᱝᱠᱮ᱾ ᱛᱟᱦᱞᱮ 10ᱴᱤ ᱦᱩᱭᱱᱟ᱾ ᱟᱨ ᱱᱚᱣᱟᱴᱟᱜ ᱫᱚ ᱪᱮᱫ ᱞᱮᱠᱟᱧ ᱞᱟᱹᱭ ᱞᱮᱫᱟ? 1, 2, 3, 4, 5 ᱟᱨ 6᱾ ᱟᱨ ᱡᱟᱦᱟᱸ ᱱᱩᱠᱤᱱ ᱞᱟᱹᱴᱩ ᱠᱤᱱ ᱦᱮᱱᱟᱜ ᱠᱤᱱᱟ ᱵᱟᱨᱭᱟ, ᱞᱟᱹᱴᱩ ᱠᱤᱱ ᱵᱟᱨᱭᱟ ᱦᱮᱱᱟᱜ ᱠᱤᱱᱟ᱾ ᱛᱟᱦᱞᱮ ᱵᱟᱨᱭᱟ ᱦᱮᱱᱟᱜ ᱠᱤᱱᱟ ᱱᱚᱰᱮ, ᱛᱟᱦᱞᱮ ᱛᱤᱱᱟᱹᱜ ᱦᱩᱭᱩᱜ ᱠᱟᱱᱟ? ᱱᱚᱣᱟ ᱨᱮᱫᱚ ᱠᱤᱱᱛᱩ ᱟᱴᱴᱤ᱾ ᱛᱚᱵᱮ ᱪᱮᱥᱴᱟᱭᱟᱯᱮ ᱡᱮ ᱱᱚᱣᱟ ᱫᱚ ᱰᱟᱭᱨᱮᱠᱴ ᱢᱩᱠᱷᱚᱥᱛᱚ ᱛᱟᱦᱮᱱ ᱢᱟ, ᱡᱮ ᱡᱚᱭᱮᱱ ᱤᱯᱤᱞ ᱛᱟᱦᱮᱸ ᱞᱮᱱᱠᱷᱟᱱ 10ᱴᱤ ᱦᱩᱭᱩᱜᱼᱟ ᱛᱨᱤᱵᱷᱩᱡᱽ, ᱟᱨ ᱱᱚᱝᱠᱟ ᱡᱩᱫᱤ ᱵᱷᱤᱱᱟᱹ ᱵᱷᱤᱱᱟᱹ ᱠᱟᱛᱮ ᱛᱟᱦᱮᱱᱟ ᱛᱟᱦᱞᱮ ᱠᱷᱟᱱ ᱟᱴᱴᱤ ᱦᱩᱭᱩᱜᱼᱟ᱾